ᱟᱹᱰᱤ ᱯᱚᱦᱚ ᱠᱚ ᱵᱷᱤᱲ ᱟᱠᱟᱱᱟ ᱦᱚᱲ, ᱢᱟᱱᱮ ᱟᱹᱰᱤ ᱯᱚᱦᱚ᱾ ᱞᱟᱛᱟᱨ ᱠᱚᱨᱮ ᱟᱹᱰᱤ ᱡᱳᱨ ᱢᱮᱱᱟᱜ ᱠᱚᱣᱟ᱾ Welcome to my new vlog ᱡᱚᱴᱟ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱱᱟᱦᱟᱜ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱨ ᱤᱧᱤᱧ ᱵᱷᱟᱹᱵᱤᱛᱟ ᱯᱟᱞᱮ ᱱᱟᱯᱟᱭ ᱨᱮᱜᱮ ᱱᱟᱦᱟᱜ ᱢᱮᱱᱟᱜ ᱯᱮᱭᱟ᱾ ᱟᱨ ᱛᱮᱦᱮᱧ ᱫᱚᱧ ᱥᱮᱴᱮᱨ ᱟᱠᱟᱱᱟ ᱛᱟᱵᱚᱱ ᱥᱩᱞᱟᱹᱭᱯᱟᱴ, ᱟᱨ ᱱᱤᱭᱩ ᱤᱭᱟᱨ ᱨᱮ 1 ᱛᱟᱹᱨᱤᱠᱷ ᱫᱤᱱ ᱠᱟᱱᱟ ᱱᱟᱦᱟᱜ ᱛᱟᱵᱚᱱ᱾ ᱥᱮᱴᱮᱨ ᱟᱠᱟᱱᱟ ᱵᱚᱱ ᱟᱨ ᱱᱚᱣᱟ ᱞᱳᱠᱮᱥᱚᱱ ᱵᱚᱱ ᱴᱷᱤᱠᱟᱹ ᱫᱟᱲᱮᱭᱟᱜ ᱠᱟᱱ ᱜᱮᱭᱟ, ᱵᱩᱡᱷᱟᱹᱣ ᱪᱮ? ᱟᱨ ᱥᱮᱴᱮᱨ ᱩᱛᱟᱹᱨ ᱟᱠᱟᱱᱟ ᱵᱚᱱ᱾ ᱟᱨ ᱪᱮᱫ ᱞᱮᱠᱟ ᱠᱚ ᱤᱱᱡᱚᱭᱟ ᱱᱚᱣᱟ ᱫᱤᱥᱚᱢ ᱨᱮ, ᱪᱮᱫ ᱠᱚ ᱪᱤᱠᱟᱹᱭᱟ, ᱧᱮᱞ ᱠᱚᱣᱟ ᱵᱚᱱ, ᱧᱮᱞ ᱥᱟᱸᱜᱮ ᱠᱚᱣᱟ ᱵᱚᱱ, ᱦᱮᱸ ᱪᱮ? ᱛᱟᱵᱚᱱ ᱥᱩᱞᱟᱹᱭᱯᱟᱴ ᱨᱮ, ᱟᱨ ᱱᱚᱰᱮ ᱦᱚᱸ ᱟᱹᱰᱤ ᱡᱳᱨ ᱠᱚ ᱵᱷᱤᱲ ᱟᱠᱟᱱᱟ, ᱡᱟᱦᱟᱸ ᱪᱮ ᱟᱵᱚ ᱠᱚ ᱟᱹᱰᱤ ᱯᱚᱦᱚ ᱜᱮ ᱧᱮᱞ ᱫᱟᱲᱮᱭᱟᱠᱚ ᱠᱟᱱ ᱜᱮᱭᱟ ᱵᱚᱱ ᱱᱟᱦᱟᱜ, ᱟᱹᱰᱤ ᱯᱚᱦᱚ ᱦᱚᱲ ᱠᱚᱫᱚ ᱱᱟᱦᱟᱜ ᱟᱹᱰᱤ ᱯᱚᱦᱚ ᱠᱚ ᱦᱮᱡ ᱟᱠᱟᱱᱟ ᱛᱟᱵᱚᱱ ᱠᱟᱱ ᱜᱮᱭᱟ ᱱᱟᱦᱟᱜ ᱵᱚᱱ᱾ ᱟᱨ ᱥᱮᱫ ᱤᱧ ᱟᱹᱜᱩᱭ ᱠᱷᱟᱱ ᱠᱮᱢᱮᱨᱟ ᱪᱤᱠᱟᱹᱜ ᱠᱟᱱ ᱪᱚ, ᱯᱩᱨᱟᱹ ᱵᱷᱤᱲ ᱫᱚᱠᱚ ᱵᱷᱤᱲ ᱟᱠᱟᱱ ᱜᱮᱭᱟ᱾ ᱞᱮᱥᱟ ᱰᱮᱢ ᱞᱮᱠᱟ ᱫᱚ ᱯᱨᱳᱜᱨᱟᱢ ᱵᱟᱹᱱᱩᱜᱼᱟ, ᱡᱟᱦᱟᱸ ᱯᱷᱚᱞᱚ ᱨᱮ ᱪᱮ ᱰᱤᱡᱮ ᱠᱚᱫᱚ ᱟᱹᱜᱩ ᱫᱚᱠᱚ ᱟᱹᱜᱩ ᱵᱟᱲᱟ ᱟᱠᱟᱫ᱾ ᱟᱨ ᱱᱚᱛᱮ ᱢᱮᱱᱟᱜ ᱠᱚᱣᱟ ᱛᱟᱵᱚᱱ ᱠᱚᱲᱟ ᱠᱚ, ᱩᱲᱤᱭᱟᱹ ᱠᱚᱲᱟ ᱠᱚ᱾ ᱵᱷᱟᱭ, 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 ᱦᱚᱸ, ᱵᱷᱟᱭ, ᱵᱷᱟᱭ᱾ ᱟᱨ ᱥᱮᱴᱮᱨ ᱩᱛᱟᱹᱨ ᱮᱱᱟ ᱵᱚᱱ 3ᱴᱟ, ᱢᱟᱱᱮ 3:30, 4ᱴᱟ ᱜᱚᱫ ᱱᱟ, 4ᱴᱟ ᱵᱟᱡᱟᱣᱮᱱᱟ ᱥᱮᱴᱮᱨ ᱛᱮ᱾ ᱨᱟᱭᱨᱚᱝᱯᱩᱨ ᱨᱮᱫᱚ ᱟᱹᱰᱤ ᱜᱷᱟᱹᱲᱤᱡ ᱵᱚᱱ ᱛᱟᱦᱮᱸ ᱠᱟᱱᱟ, ᱟᱨ ᱠᱚᱲᱟ ᱜᱮᱵᱚᱱ ᱛᱟᱺᱜᱤ ᱞᱮᱫᱮ ᱛᱟᱦᱮᱸᱱ᱾ ᱟᱫᱚ ᱵᱷᱤᱰᱤᱭᱳ ᱨᱮᱜᱮ ᱠᱚᱱᱴᱤᱱᱤᱭᱩ ᱛᱟᱦᱮᱸ ᱠᱚᱜ ᱢᱟ ᱛᱟᱵᱚᱱ᱾ ᱦᱚᱲ ᱡᱟᱦᱟᱸ ᱵᱚᱱ ᱧᱮᱞᱮᱫ ᱠᱚᱣᱟ ᱪᱮ, ᱟᱹᱰᱤ ᱯᱚᱦᱚ ᱠᱚ ᱵᱷᱤᱲ ᱫᱚᱠᱚ ᱵᱷᱤᱲ ᱟᱠᱟᱱᱟ, ᱟᱹᱰᱤ ᱯᱚᱦᱚ, ᱡᱟᱦᱟᱱᱟᱜ ᱞᱮᱠᱟ ᱟᱹᱰᱤ ᱡᱳᱨ ᱡᱳᱨ ᱥᱩᱨ᱾ ᱟᱭᱳ ᱦᱚᱲᱮ ᱦᱮᱡ ᱟᱠᱟᱱᱟ, ᱵᱩᱰᱷᱤ ᱟᱭᱳ ᱦᱚᱲ ᱠᱚ᱾ ᱯᱟᱨᱴᱤ ᱫᱚ ᱢᱤᱫᱴᱟᱝ ᱫᱚ ᱧᱟᱢ ᱠᱮᱫᱮᱭᱟ ᱛᱟᱵᱚᱱ ᱱᱟᱦᱟᱜ ᱛᱟᱵᱚᱱ᱾ ᱟᱨ ᱵᱳᱴ ᱠᱚᱛᱮ ᱦᱚᱸ ᱫᱟᱬᱟᱱ ᱨᱮᱭᱟᱜ ᱥᱩᱡᱳᱜᱽ ᱦᱚᱸᱯᱮ ᱧᱟᱢ ᱫᱟᱲᱮᱭᱟᱜᱼᱟ᱾ ᱢᱟᱱᱮ ᱵᱳᱴ ᱠᱚᱛᱮ ᱠᱚ ᱫᱟᱬᱟᱱ ᱠᱟᱱᱟ ᱟᱹᱰᱤ ᱡᱤᱞᱤᱧ ᱨᱮ, ᱟᱫᱚ ᱚᱱᱛᱮ ᱫᱚ ᱡᱩᱢ ᱛᱮ ᱵᱟᱭ ᱥᱮᱴᱮᱨᱚᱜᱼᱟ ᱢᱮᱱᱛᱮ ᱫᱚ ᱧᱮᱞᱚᱜ ᱠᱟᱱᱟ, ᱦᱮᱸ ᱪᱮ? ᱟᱨ ᱞᱟᱛᱟᱨ ᱨᱮ ᱪᱮᱫ ᱞᱮᱠᱟ ᱠᱚ ᱧᱮᱞᱚᱜ ᱠᱟᱱᱟ, ᱧᱮᱞᱮᱫ ᱠᱚᱣᱟ ᱯᱮ ᱪᱮ? ᱚᱱᱛᱮ ᱵᱚᱱ ᱪᱟᱞᱟᱣ ᱤᱫᱤᱜᱼᱟ ᱟᱨ ᱢᱚᱡᱽ ᱢᱚᱡᱟ ᱵᱩᱡᱷᱟᱹᱜ ᱠᱟᱱᱟ, ᱟᱹᱰᱤ ᱟᱞᱟᱜᱽ ᱵᱩᱡᱷᱟᱹᱜ ᱠᱟᱱᱟ ᱨᱟᱹᱥᱠᱟᱹᱴᱟ᱾ ᱯᱟᱨᱠ ᱨᱮ ᱪᱮᱫ ᱞᱮᱠᱟ ᱠᱚ ᱤᱱᱡᱚᱭᱟ ᱦᱚᱲ ᱠᱚ᱾ ᱵᱟᱭᱤᱠ ᱠᱚ ᱠᱷᱟᱹᱲ ᱫᱚᱠᱚ ᱠᱷᱟᱹᱲ ᱦᱚᱪᱚᱣᱟᱜ ᱠᱟᱱ ᱜᱮᱭᱟ᱾ ᱱᱚᱛᱮ ᱱᱟᱦᱟᱜ ᱵᱚᱱ ᱟᱹᱜᱩᱭᱟ ᱵᱟᱭᱤᱠ ᱠᱚ, ᱟᱵᱚ ᱩᱞᱴᱟᱹ ᱥᱟᱭᱤᱰ ᱞᱤᱧ ᱪᱟᱞᱟᱣ ᱠᱟᱱᱟ᱾ ᱢᱟᱱᱮ ᱩᱞᱴᱟᱹ ᱥᱟᱭᱤᱰ ᱨᱮ ᱜᱟᱹᱰᱤ ᱞᱤᱧ ᱫᱚᱦᱚ ᱠᱟᱜᱼᱟ, ᱦᱟᱱᱛᱮ ᱡᱟᱦᱟᱸ ᱨᱮ ᱦᱟᱺᱰᱤ ᱠᱚᱠᱚ ᱦᱟᱴ ᱠᱟᱜᱼᱟ ᱚᱸᱰᱮ᱾ ᱟᱨ ᱚᱱᱮ ᱱᱟᱦᱟᱜ ᱛᱟᱵᱚᱱ ᱚᱱᱮ ᱚᱱᱟ ᱠᱚᱨᱮ ᱵᱟᱭᱤᱠ ᱠᱚᱫᱚ ᱟᱹᱰᱤ ᱜᱟᱱ ᱜᱮᱠᱚ ᱛᱤᱸᱜᱩ ᱟᱠᱟᱫ᱾ ᱦᱚᱲ ᱢᱟᱱᱮ ᱦᱚᱲ, ᱦᱚᱲ᱾ ᱡᱚᱛᱚ ᱞᱮᱠᱟᱱ ᱠᱩᱲᱤ ᱫᱚᱠᱚ ᱦᱮᱡ ᱫᱚᱠᱚ ᱦᱮᱡ ᱟᱠᱟᱱᱟ᱾ ᱥᱟᱱᱛᱟᱲᱟᱜ ᱫᱚ ᱵᱟᱠᱚ ᱧᱮᱞᱚᱜ ᱠᱟᱱᱟ ᱡᱟᱹᱥᱛᱤ᱾ ᱪᱮ ᱥᱟᱱᱛᱟᱲ ᱥᱟᱹᱲᱤ ᱱᱮᱛᱟᱨ ᱵᱟᱠᱚ ᱦᱚᱨᱚᱜᱮᱜᱼᱟ? ᱩᱰᱤᱭᱟᱹ ᱧᱮᱞᱮᱜᱼᱟ ᱪᱮ ᱦᱟᱱᱮ ᱵᱳᱴ ᱛᱮᱦᱚᱸ ᱱᱚᱰᱮ ᱦᱚᱸᱢ ᱫᱟᱬᱟ ᱫᱟᱲᱮᱭᱟᱜᱼᱟ᱾ ᱟᱨ ᱛᱤᱱᱟᱹᱜ ᱪᱚ ᱴᱤᱠᱤᱴ ᱫᱚᱠᱚ ᱤᱫᱤᱭᱮᱜᱼᱟ ᱦᱟᱱᱟ ᱥᱟᱭᱤᱰ ᱨᱮ, ᱦᱟᱱᱮ ᱦᱟᱱᱛᱮ ᱨᱮ, ᱚᱱᱮ ᱚᱱᱛᱮ ᱨᱮᱠᱚ ᱴᱤᱠᱤᱴᱟ, ᱡᱟᱦᱟᱸ ᱪᱮ ᱚᱱᱛᱮ ᱨᱮᱭᱟᱜ ᱥᱩᱵᱤᱫᱷᱟ ᱢᱮᱱᱟᱜᱼᱟ᱾ ᱟᱨ ᱱᱚᱛᱮ ᱵᱚᱱ ᱧᱮᱞᱮᱫ ᱠᱚᱜᱮᱭᱟ ᱦᱚᱲ ᱪᱮ ᱯᱚᱦᱚ, ᱯᱚᱦᱚ ᱢᱮᱱᱟᱜ ᱠᱚᱣᱟ ᱱᱟᱦᱟᱜ ᱛᱟᱵᱚᱱ᱾ ᱟᱨ ᱪᱮᱫ ᱞᱮᱠᱟᱨᱮ ᱥᱮᱴᱮᱨᱚᱜᱼᱟ ᱦᱟᱱᱟ ᱞᱮᱥᱟ ᱰᱮᱢ, ᱚᱱᱟ ᱱᱤᱛᱚᱜ ᱤᱧ ᱩᱭᱦᱟᱹᱨᱮᱜᱼᱟ᱾ ᱟᱨ ᱢᱤᱫᱴᱟᱝ ᱠᱚᱲᱟ ᱥᱟᱶ ᱤᱧ ᱦᱮᱡ ᱟᱠᱟᱱᱟ, ᱩᱱᱤ ᱛᱤᱨᱮ ᱛᱟᱹᱞᱤᱧᱟ ᱪᱮᱫ ᱮ ᱪᱮᱠᱟᱭᱮᱜᱼᱟ᱾ ᱟᱨ ᱪᱟᱸᱰᱮ ᱫᱷᱟᱨᱟ ᱜᱮ ᱥᱮᱴᱮᱨ ᱦᱩᱭᱩᱜᱼᱟ, ᱚᱱᱠᱟᱧ ᱩᱭᱦᱟᱹᱨᱮᱜᱼᱟ᱾ ᱱᱚᱣᱟ ᱠᱚᱨᱮ ᱟᱹᱰᱤ ᱡᱳᱨ ᱠᱚ ᱠᱮᱢᱮᱨᱟᱜ ᱠᱟᱱᱟ᱾ ᱟᱹᱰᱤ ᱡᱳᱨ ᱠᱚ ᱠᱮᱢᱮᱨᱟ ᱦᱚᱸᱠᱚ ᱠᱮᱢᱮᱨᱟᱜ ᱠᱟᱱᱟ ᱛᱟᱵᱚᱱ ᱦᱚᱲ ᱠᱚ᱾ ᱯᱷᱳᱴᱳ ᱥᱚᱴᱳ ᱪᱟᱹᱞᱩ ᱟᱠᱟᱱᱟ ᱱᱟᱦᱟᱜ ᱛᱟᱵᱚᱱ, ᱟᱹᱰᱤ ᱯᱚᱦᱚ ᱠᱚ ᱯᱷᱳᱴᱳ ᱠᱟᱱᱟ᱾ ᱟᱨ ᱪᱷᱟᱹᱠᱩ ᱛᱟᱹᱞᱤᱧ ᱮ ᱠᱚᱞᱮᱜᱼᱟ, ᱵᱟᱨ ᱵᱟᱨᱮ ᱠᱚᱞᱮᱜᱼᱟ ᱱᱤᱛᱚᱜ, ᱵᱩᱡᱷᱟᱹᱣ ᱪᱮ᱾ ᱟᱨ ᱡᱟᱹᱥᱛᱤ ᱱᱚᱰᱮ ᱧᱮᱞ ᱠᱮᱫ ᱠᱚᱣᱟ ᱩᱲᱤᱭᱟᱹ ᱜᱮᱠᱚ ᱦᱮᱡ ᱟᱠᱟᱱᱟ, ᱥᱟᱱᱛᱟᱲ ᱠᱚᱫᱚ ᱤᱱᱟᱹᱜ ᱵᱟᱹᱱᱩᱜ ᱠᱚᱣᱟ᱾ ᱡᱟᱦᱟᱸ ᱞᱮᱠᱟ ᱞᱮᱥᱟ ᱰᱮᱢ ᱨᱮ ᱥᱟᱱᱛᱟᱲ ᱦᱚᱲ ᱠᱚ ᱛᱟᱦᱮᱸ ᱠᱚᱜᱼᱟ᱾ ᱟᱨ ᱛᱮᱦᱮᱧ ᱫᱚ ᱱᱟᱦᱟᱜ ᱛᱟᱵᱚᱱ ᱚᱱᱮ ᱚᱱᱠᱟ ᱠᱩᱥᱤ ᱨᱟᱹᱥᱠᱟᱹ ᱨᱮᱠᱚ ᱛᱟᱦᱮᱸ ᱠᱚᱜ ᱠᱟᱱᱟ ᱦᱚᱲ ᱠᱚ, ᱟᱨ ᱡᱚᱛᱚ ᱜᱮ ᱨᱟᱹᱥᱠᱟᱹ ᱨᱮᱵᱚᱱ ᱛᱟᱦᱮᱸ ᱠᱚᱜ ᱠᱟᱱᱟ, ᱚᱱᱠᱟ ᱦᱤᱥᱟᱹᱵ ᱵᱩᱡᱷᱟᱹᱣ᱾ ᱟᱨ ᱪᱮᱫ ᱞᱮᱠᱟᱨᱤᱧ ᱥᱮᱴᱮᱨᱟ ᱚᱱᱟᱧ ᱩᱭᱦᱟᱹᱨᱮᱜᱼᱟ, ᱥᱮᱴᱮᱨ ᱫᱟᱲᱮᱭᱟᱜ ᱟᱹᱧ ᱵᱟᱹᱧ ᱫᱟᱲᱮᱭᱟᱜᱼᱟ ᱚᱱᱟ ᱵᱟᱹᱧ ᱢᱮᱱ ᱫᱟᱲᱮᱭᱟᱜ ᱠᱟᱱᱟ, ᱞᱮᱠᱤᱱ ᱪᱮᱥᱴᱟ ᱯᱟᱲᱟᱜᱼᱟ ᱥᱮᱴᱮᱨ ᱨᱮᱭᱟᱜ᱾ ᱵᱷᱤᱲ ᱟᱠᱟᱱᱟ ᱠᱚ ᱱᱟᱦᱟᱜ ᱛᱟᱵᱚᱱ᱾ ᱟᱨ ᱟᱹᱰᱤ ᱡᱳᱨ ᱛᱮᱫ ᱜᱮᱠᱚ ᱵᱷᱤᱲ ᱟᱠᱟᱱᱟ, ᱡᱟᱦᱟᱸ ᱪᱮ ᱞᱟᱹᱭ ᱢᱩᱥᱠᱤᱞ ᱜᱮᱭᱟ᱾ ᱛᱚ ᱚᱱᱠᱟ ᱯᱮ ᱧᱮᱞᱮᱫ ᱠᱚᱣᱟ ᱪᱮ, ᱯᱩᱨᱟᱹ ᱵᱷᱤᱲ ᱨᱮ ᱢᱮᱱᱟᱜ ᱠᱚᱣᱟ᱾ ᱟᱫᱚ ᱢᱤᱫᱴᱟᱝ ᱯᱩᱞᱤᱥ ᱮ ᱥᱟᱵ ᱠᱮᱫ ᱞᱤᱧᱟ, ᱚᱰᱚᱠ ᱠᱟᱜ ᱞᱤᱧᱟᱭ ᱛᱷᱚᱲᱟ᱾ ᱢᱮᱱᱟᱭ, "ᱜᱟᱹᱰᱤ ᱱᱚᱛᱮ ᱟᱞᱚᱵᱤᱱ ᱯᱟᱨᱠᱤᱝᱟ", ᱚᱱᱠᱟ ᱥᱤᱫᱷᱟᱹᱭ ᱞᱟᱹᱭᱮᱫᱼᱟ ᱛᱟᱦᱮᱸᱫ᱾ ᱟᱫᱚ ᱪᱮᱫ ᱮᱢ ᱢᱮᱛᱟᱭᱟ, ᱜᱟᱹᱰᱤ ᱯᱟᱨᱠᱤᱝ ᱩᱛᱟᱹᱨ ᱟᱠᱟᱫ ᱵᱚᱱ ᱟᱨ ᱪᱮᱫ ᱵᱚᱱ ᱢᱮᱱᱟ᱾ ᱠᱩᱲᱤ ᱠᱚ ᱢᱮᱱᱟᱜ ᱠᱚᱣᱟ, ᱟᱹᱰᱤ ᱦᱚᱲ ᱱᱟᱣᱟ ᱟᱨ ᱱᱟᱹᱭ ᱥᱟᱞᱤᱧ ᱦᱮᱡ ᱟᱠᱟᱱᱟ, ᱱᱩᱭ ᱯᱟᱨᱴᱤ᱾ ᱱᱚᱣᱟ ᱫᱚ ᱱᱟᱦᱟᱜ ᱯᱟᱨᱠ ᱠᱟᱱᱟ ᱛᱟᱵᱚᱱ᱾ ᱟᱨ ᱚᱠᱟ ᱥᱮᱫ ᱞᱤᱧ ᱪᱟᱞᱟᱜ ᱠᱟᱱᱟ? ᱦᱚᱲ ᱯᱮ ᱧᱮᱞᱮᱫ ᱠᱚᱣᱟ ᱡᱮ ᱟᱹᱰᱤ ᱠᱚᱦᱚ ᱦᱚᱲ ᱢᱮᱱᱟᱜ ᱠᱚᱣᱟ᱾ ᱟᱨ ᱡᱚᱢ ᱧᱩ ᱠᱟᱛᱮ ᱱᱤᱛᱚᱜ ᱫᱚ ᱠᱚ ᱤᱱᱡᱚᱭ ᱵᱟᱲᱟᱭᱟ ᱟᱨ ᱱᱟᱦᱟᱜ ᱠᱚ ᱨᱩᱣᱟᱹᱲ ᱤᱫᱤᱭᱟ᱾ ᱢᱮᱱᱟᱜ ᱵᱚᱱ ᱜᱮᱭᱟ ᱟᱨ ᱯᱟᱨᱠ ᱨᱮ ᱱᱟᱦᱟᱜ ᱵᱚᱱ ᱵᱚᱞᱚ ᱧᱚᱜᱼᱟ, ᱪᱮᱫ ᱞᱮᱠᱟ ᱦᱚᱲ ᱠᱚᱠᱚ ᱵᱷᱤᱲ ᱟᱠᱟᱱᱟ, ᱦᱮᱸ ᱪᱮ? ᱟᱨ ᱱᱚᱛᱮ ᱯᱮ ᱧᱮᱞᱮᱫ ᱠᱚᱣᱟ ᱪᱮ, ᱤᱱᱡᱚᱭᱟᱠᱚ ᱯᱩᱨᱟᱹ ᱢᱚᱥᱛᱤ ᱢᱚᱡᱽ ᱤᱱᱡᱚᱭ ᱠᱟᱨᱚ ᱡᱟᱦᱟᱸ ᱜᱮ᱾ ᱟᱨ ᱰᱤᱡᱮ ᱠᱚ ᱥᱚᱛᱚ ᱠᱚ ᱵᱟᱡᱟᱭᱟ, ᱰᱤᱡᱮ ᱡᱟᱦᱟᱸ ᱜᱮ ᱢᱮᱛᱟ ᱯᱮ ᱠᱟᱱᱟ, ᱟᱹᱰᱤ ᱯᱚᱦᱚ ᱠᱚ ᱵᱟᱡᱟᱭᱟ, ᱟᱹᱰᱤ ᱯᱚᱦᱚ ᱰᱤᱡᱮ ᱠᱚ ᱵᱟᱡᱟᱭᱟ᱾ ᱟᱨ ᱟᱬᱜᱟᱛ ᱠᱚᱨᱮ ᱠᱷᱚᱱ ᱠᱚ ᱦᱮᱡ ᱠᱚᱜᱼᱟ ᱦᱚᱲ ᱠᱚ, ᱟᱹᱰᱤ ᱟᱬᱜᱟᱛ ᱠᱚᱨᱮ ᱠᱷᱚᱱ ᱠᱚ ᱢᱟᱭᱟ, ᱪᱮᱠᱟᱭᱮᱱᱟᱭ? ᱯᱩᱨᱟᱹ ᱠᱚ ᱪᱟᱹᱞᱩᱭ ᱞᱟᱹᱜᱤᱫ ᱱᱟᱦᱟᱜ, ᱦᱮᱸ ᱪᱮ? ᱟᱨ ᱦᱚᱲ ᱠᱚᱫᱚ ᱯᱩᱨᱟᱹ ᱯᱚᱦᱚ ᱜᱮᱠᱚ ᱵᱷᱤᱲ ᱟᱠᱟᱱᱟ ᱛᱟᱵᱚᱱ᱾ ᱢᱟᱱᱮ, ᱵᱟᱠᱷᱟᱱ ᱤᱧ ᱩᱭᱦᱟᱹᱨ ᱵᱟᱲᱟ ᱛᱮᱦᱮᱧ ᱱᱤᱭᱟᱹ ᱫᱷᱟᱣ ᱜᱮ ᱱᱟᱦᱟᱜ ᱛᱮᱦᱮᱧ ᱯᱷᱟᱥᱴ ᱴᱟᱭᱤᱢ ᱱᱟᱣᱟ ᱥᱟᱞ ᱨᱮ ᱱᱚᱰᱮᱧ ᱦᱮᱡ ᱟᱠᱟᱱᱟ ᱯᱟᱨᱴᱤ ᱥᱟᱶ᱾ ᱮᱱᱟᱱ ᱨᱮ ᱦᱩᱱᱟᱹᱝ ᱨᱩᱣᱟᱹᱲ ᱫᱚ, ᱟᱫᱚ ᱚᱱᱠᱟ ᱜᱮ ᱠᱟᱹᱢᱤ ᱛᱟᱦᱮᱸ ᱧᱚᱜ ᱠᱟᱱᱟ, ᱡᱟᱦᱟᱸ ᱯᱷᱚᱲᱚ ᱨᱮ ᱪᱮᱫ ᱨᱩᱣᱟᱹᱲ ᱵᱟᱹᱧ ᱫᱟᱲᱮᱭᱟᱜ ᱠᱟᱱᱟ᱾ ᱞᱮᱥᱟ ᱰᱮᱢ ᱨᱮᱭᱟᱜ ᱦᱩᱱᱟᱹᱝ ᱤᱧ ᱠᱮᱢᱨᱟ ᱛᱮᱞᱤᱧ ᱟᱲᱟᱜᱟ ᱦᱩᱱᱟᱹᱝ ᱤᱧ ᱵᱷᱟᱹᱵᱤᱛ ᱞᱟᱜᱼᱟ, ᱟᱫᱚ ᱪᱮᱫ ᱦᱚᱸ ᱵᱟᱹᱧ ᱫᱟᱲᱮ ᱩᱛᱟᱹᱨ ᱟᱠᱟᱫᱼᱟ᱾ ᱪᱮᱫ ᱟᱨᱮᱢ ᱢᱮᱱᱟ, ᱪᱤᱱᱛᱟ ᱜᱮᱢ ᱵᱩᱡᱷᱟᱹᱣᱟ, ᱟᱨ ᱪᱮᱫ ᱦᱚᱸ ᱵᱟᱝ ᱠᱟᱱᱟ᱾ ᱟᱨ ᱡᱚᱢ ᱧᱩ ᱠᱚ ᱪᱷᱩᱴᱟᱹᱣ ᱟᱠᱟᱱ ᱜᱮᱭᱟ, ᱟᱫᱷᱟᱱ ᱠᱚᱲᱟ ᱠᱚ ᱪᱷᱩᱴᱟᱹᱣ ᱟᱠᱟᱱ ᱜᱮᱭᱟ ᱠᱚ, ᱱᱤᱛᱚᱜ ᱫᱷᱟᱹᱨᱤᱡ ᱦᱚᱸ ᱢᱮᱱᱟᱜ ᱜᱮᱭᱟ ᱱᱟᱦᱟᱜ ᱛᱟᱵᱚᱱ, ᱧᱮᱞᱮᱫ ᱠᱚᱣᱟ ᱯᱮ ᱪᱮ ᱦᱚᱲ᱾ ᱡᱚᱢ ᱧᱩ ᱫᱚ ᱯᱩᱨᱟᱹ ᱢᱮᱱᱟᱜ ᱜᱮᱭᱟ᱾ ᱱᱤᱛᱚᱜ ᱫᱚ ᱱᱟᱦᱟᱜ ᱯᱟᱨᱠ ᱥᱮᱫ ᱵᱚᱱ ᱵᱚᱞᱚᱱ ᱠᱟᱱᱟ, ᱵᱷᱤᱛᱤᱨ ᱯᱟᱨᱠ᱾ ᱵᱷᱤᱛᱤᱨ ᱵᱚᱱ ᱵᱚᱞᱚ ᱧᱚᱜᱚᱜᱼᱟ ᱯᱟᱨᱠ ᱥᱮᱫ, ᱟᱨ ᱪᱮᱫ ᱞᱮᱠᱟ ᱪᱮᱫ ᱠᱚᱠᱚ ᱤᱭᱟᱹᱭᱮᱫᱼᱟ ᱦᱮᱸ ᱪᱮ᱾ ᱟᱨ ᱱᱚᱜᱼᱚᱭ ᱱᱚᱛᱮ ᱱᱟᱦᱟᱜ ᱵᱚᱱ ᱵᱚᱞᱚᱱ ᱠᱟᱱᱟ᱾ ᱦᱚᱲ ᱠᱚᱢᱟ ᱟᱹᱰᱤ ᱯᱚᱦᱚ ᱜᱮ ᱢᱮᱱᱟᱜ ᱠᱚ ᱞᱮᱠᱟᱧ ᱵᱩᱡᱷᱟᱹᱣᱮᱫᱼᱟ ᱤᱧ ᱦᱤᱥᱟᱹᱵ ᱢᱟ᱾ ᱟᱨ ᱯᱷᱟᱥᱴ ᱴᱟᱭᱤᱢ ᱦᱮᱡ ᱟᱠᱟᱱᱟᱹᱧ, ᱟᱨ ᱱᱚᱰᱮ ᱡᱟᱦᱟᱸ ᱞᱮᱠᱟ ᱟᱵᱚ ᱞᱮᱥᱟ ᱰᱮᱢ ᱨᱮ ᱨᱟᱹᱥᱠᱟᱹ, ᱚᱱᱟ ᱞᱮᱠᱟ ᱫᱚ ᱵᱟᱹᱱᱩᱜᱼᱟ ᱱᱟᱦᱟᱜ᱾ ᱡᱟᱦᱟᱸ ᱪᱮ ᱱᱚᱰᱮ ᱰᱤᱡᱮ ᱠᱚᱠᱚ ᱟᱹᱜᱩ ᱟᱠᱟᱫᱼᱟ, ᱚᱱᱠᱟ ᱜᱮᱠᱚ ᱨᱟᱹᱥᱠᱟᱹ ᱡᱚᱝ ᱠᱟᱱᱟ ᱡᱮ ᱡᱟᱦᱟᱸ, ᱦᱮᱸ ᱪᱮ, ᱚᱱᱮ ᱚᱱᱟ᱾ ᱟᱨ ᱚᱸᱰᱮ ᱫᱚ ᱡᱟᱛᱨᱟ ᱠᱚ ᱦᱩᱭᱩᱜ ᱠᱟᱱᱟ, ᱯᱟᱛᱟ ᱠᱚ ᱞᱮᱠᱟ ᱦᱩᱭᱩᱜᱼᱟ, ᱟᱨ ᱞᱟᱜᱽᱲᱮ ᱮᱱᱮᱡ ᱠᱚᱦᱚᱸ ᱦᱩᱭᱩᱜᱼᱟ ᱱᱟᱦᱟᱜ ᱛᱟᱵᱚᱱ᱾ ᱩᱱᱠᱩ ᱥᱟᱱᱛᱟᱲ ᱦᱚᱲ ᱚᱸᱰᱮ ᱢᱮᱱᱟᱜ ᱧᱚᱜ ᱠᱟᱱᱟ ᱥᱮ ᱫᱷᱟᱨᱟ᱾ ᱱᱚᱣᱟ ᱫᱚ ᱯᱟᱨᱠ ᱨᱮᱭᱟᱜ ᱛᱟᱵᱚᱱ ᱦᱟᱸᱜ ᱦᱚᱲ ᱵᱚᱱ ᱧᱮᱞᱮᱫ ᱠᱚᱣᱟ ᱪᱮ᱾ ᱱᱟᱣᱟ ᱥᱟᱨ ᱨᱮᱫᱚ ᱟᱹᱰᱤᱜᱟᱱ ᱵᱚᱱᱫᱷ ᱢᱮᱱᱟᱜᱼᱟ, ᱜᱟᱹᱰᱤ ᱢᱚᱴᱚᱨ ᱦᱚᱸ ᱵᱟᱠᱚ ᱞᱟᱜᱟ ᱵᱟᱲᱟᱭᱟ ᱡᱟᱹᱥᱛᱤ᱾ ᱟᱨ ᱦᱟᱲᱟᱢ ᱵᱩᱲᱦᱤ ᱩᱱᱠᱤᱱ ᱨᱟᱹᱥᱠᱟᱹ ᱨᱮ ᱢᱮᱱᱟᱜ ᱠᱤᱱᱟᱹᱭᱟ, ᱡᱚᱢ ᱧᱩ᱾ ᱟᱨ ᱵᱚᱞᱚ ᱩᱛᱟᱹᱨ ᱟᱠᱟᱱᱟ ᱵᱚᱱ ᱥᱤᱫᱷᱟᱹ ᱛᱟᱞᱟ ᱨᱮ, ᱴᱟᱺᱰᱤ ᱨᱮ ᱢᱮᱱᱟᱜ ᱵᱚᱱᱟ ᱱᱟᱦᱟᱜ᱾ ᱱᱚᱣᱟ ᱫᱚᱵᱚᱱ ᱢᱮᱱᱟ ᱥᱩᱞᱟᱹᱭᱯᱟᱲ ᱰᱮᱢ, ᱢᱟᱱᱮ ᱠᱷᱚᱲᱚᱠᱷᱟᱭ ᱵᱚᱱᱫᱷᱚ ᱠᱚ ᱢᱮᱱᱟ ᱩᱲᱤᱭᱟ ᱛᱮᱫᱚ ᱯᱟᱞᱮᱱ᱾ ᱟᱫᱚ ᱟᱵᱚ ᱢᱟ ᱥᱩᱞᱟᱹᱭᱯᱟᱲ ᱜᱮᱵᱚᱱ ᱵᱟᱰᱟᱭᱟ ᱡᱟᱹᱥᱛᱤ ᱢᱟ, ᱵᱩᱡᱷᱟᱹᱣ ᱪᱮ? ᱚ, ᱱᱚᱜᱼᱚᱭ ᱱᱚᱛᱮᱧ ᱪᱟᱞᱟᱣ ᱧᱚᱜᱚᱜᱼᱟ᱾ ᱱᱚᱛᱮ ᱠᱩᱲᱤ ᱜᱤᱫᱽᱨᱟᱹ ᱠᱚ ᱢᱮᱱᱟᱜ ᱧᱚᱜ ᱠᱚᱣᱟ, ᱥᱟᱱᱛᱟᱲ ᱠᱩᱲᱤᱧ ᱫᱮᱠᱷᱟᱣ ᱧᱚᱜ ᱯᱮᱭᱟ᱾ ᱥᱟᱱᱛᱟᱲ ᱠᱩᱲᱤ ᱜᱮ ᱵᱟᱹᱧ ᱧᱟᱢ ᱞᱮᱫ ᱠᱚᱣᱟ, ᱢᱟᱱᱮ ᱫᱮᱠᱷᱟᱣ ᱨᱮᱭᱟᱜ᱾ ᱟᱨ ᱱᱩᱠᱩ ᱯᱩᱨᱟᱹ ᱠᱚ ᱯᱷᱳᱴᱳ ᱥᱚᱴᱚᱜ ᱠᱟᱱᱟ ᱱᱟᱦᱟᱜ ᱛᱟᱵᱚᱱ᱾ ᱠᱩᱲᱤ ᱯᱮ ᱧᱮᱞᱮᱫ ᱠᱚᱣᱟ ᱪᱮ? ᱟᱹᱰᱤ ᱯᱨᱚᱵᱚᱲ ᱵᱷᱤᱲ ᱫᱚ, ᱵᱷᱤᱲ ᱫᱚ ᱟᱹᱰᱤ ᱡᱳᱨ ᱜᱮ, ᱢᱟᱱᱮ ᱩᱲᱤᱭᱟᱹ ᱜᱮ ᱡᱟᱹᱥᱛᱤ ᱫᱚ, ᱢᱮᱠᱥᱤᱢᱟᱢ ᱩᱲᱤᱭᱟᱹ ᱠᱚ ᱦᱮᱡ ᱟᱠᱟᱱᱟ᱾ ᱟᱵᱚ ᱥᱟᱱᱛᱟᱲ ᱫᱚ ᱱᱟᱦᱟᱜ ᱠᱚᱢ ᱫᱷᱟᱨᱟ ᱜᱮ, ᱟᱹᱰᱤ ᱠᱚᱢ᱾ ᱟᱹᱰᱤ ᱠᱚ ᱮᱱᱮᱡ ᱡᱚᱝ ᱠᱟᱱᱟ, ᱢᱟᱱᱮ ᱠᱚ ᱫᱚᱱ, ᱢᱟᱱᱮ ᱯᱩᱨᱟᱹ ᱠᱚ ᱞᱩᱦᱩᱠ ᱜᱮᱭᱟ᱾ ᱜᱤᱫᱽᱨᱟᱹ ᱠᱚ ᱧᱮᱞᱮᱫ ᱠᱚᱣᱟ ᱠᱚ ᱮᱱᱮᱡ ᱡᱚᱝ ᱠᱟᱱᱟ᱾